ᱚᱲᱟᱜ ᱫᱚ ᱟᱹᱛᱩ ᱦᱚᱲᱟᱜ ᱜᱚᱲᱚ ᱥᱚᱯᱚᱦᱚᱫ ᱛᱮᱜᱮ ᱵᱮᱱᱟᱣ ᱟᱠᱟᱱᱟ᱾ ᱫᱟᱫᱟ, ᱟᱨ ᱢᱤᱫᱴᱟᱝ ᱠᱩᱠᱞᱤ, ᱡᱮ ᱱᱚᱣᱟ ᱫᱚ ᱯᱷᱨᱤ ᱫᱚ ᱵᱟᱝ, ᱱᱚᱰᱮ ᱫᱚ ᱯᱩᱭᱥᱟᱹ ᱧᱟᱢ ᱠᱟᱛᱮ ᱠᱤᱱ ᱯᱟᱲᱦᱟᱣᱮᱫ ᱠᱚᱣᱟ, ᱡᱟᱦᱟᱸ ᱯᱷᱨᱤ ᱵᱚᱱ ᱢᱚᱱᱮᱭᱮᱫ ᱛᱟᱦᱮᱸᱜᱼᱟ, ᱯᱷᱨᱤ ᱫᱚ ᱵᱟᱝ᱾ ᱤᱧ ᱠᱞᱤᱭᱟᱨ ᱥᱟᱱᱟᱧ ᱠᱟᱱᱟ, ᱪᱮᱫ ᱞᱮᱠᱟ ᱠᱟᱛᱮ ᱚᱱᱟ ᱯᱩᱭᱥᱟᱹ ᱯᱮ ᱧᱟᱢ ᱛᱟᱦᱮᱸᱜᱼᱟ? ᱦᱮᱸ, ᱟᱫᱚ ᱩᱱᱠᱩ ᱫᱚᱠᱚ ᱢᱮᱱ ᱠᱟᱫᱟ, ᱟᱯᱮ ᱡᱚᱠᱷᱚᱱ ᱯᱮ ᱯᱟᱲᱦᱟᱣᱮᱫ ᱠᱚᱣᱟ, ᱴᱷᱤᱠ ᱜᱮᱭᱟ, ᱵᱷᱟᱹᱞᱤ ᱠᱟᱛᱷᱟ ᱠᱟᱱᱟ, ᱮᱰᱩᱠᱮᱥᱚᱱ ᱯᱮ ᱵᱷᱟᱜᱽ ᱟᱠᱚ ᱠᱟᱱᱟ, ᱥᱟᱯᱳᱨᱴᱤᱝ ᱥᱠᱩᱞ ᱛᱟᱦᱮᱱ ᱛᱩᱞᱩᱡ ᱮᱰᱩᱠᱮᱥᱚᱱ ᱯᱮ ᱠᱚᱨᱟᱣ ᱞᱟᱹᱜᱤᱫᱚᱜ ᱠᱟᱱᱟ, ᱴᱷᱤᱠ ᱜᱮᱭᱟ᱾ ᱠᱤᱱᱛᱩ ᱟᱞᱮ ᱫᱚ ᱦᱟᱸᱜ ᱢᱟᱹᱭᱱᱟᱹ ᱠᱟᱛᱷᱟ ᱢᱮᱱ ᱞᱮᱠᱷᱟᱱ ᱫᱚ ᱦᱟᱸᱜ ᱦᱳᱭᱛᱳ 5000, 10,000 ᱱᱚᱝᱠᱟ ᱦᱩᱭᱩᱜᱼᱟ, ᱠᱤᱱᱛᱩ ᱢᱟᱹᱭᱱᱟᱹ ᱫᱚ ᱵᱟᱞᱮ ᱮᱢ ᱫᱟᱲᱮᱭᱟᱯᱮᱭᱟ, ᱚᱱᱛᱚᱛᱚ ᱟᱯᱮᱭᱟᱜ ᱢᱳᱵᱟᱭᱤᱞ ᱠᱷᱚᱨᱪᱟ ᱛᱮᱫ ᱞᱮ ᱮᱢ ᱫᱟᱲᱮᱭᱟᱯᱮᱭᱟ᱾ ᱟᱪᱪᱷᱟ, ᱚᱱᱟ ᱫᱚ ᱚᱠᱚᱭ ᱠᱚ ᱞᱟᱹᱭᱫᱟ? ᱚᱱᱟ ᱫᱚ ᱚᱠᱚᱭ? ᱚᱱᱟ ᱫᱚ ᱞᱳᱠᱟᱞ ᱵᱤᱫᱷᱟᱭᱚᱠ, ᱮᱢᱮᱞᱮ ᱢᱮᱱ ᱞᱮᱫᱟ᱾ ᱛᱚ ᱥᱟᱱᱟᱢ ᱠᱚᱜᱮ ᱱᱚᱣᱟ ᱥᱟᱱᱛᱟᱲ ᱫᱤᱥᱚᱢ ᱴᱤᱵᱷᱤ ᱯᱟᱦᱴᱟ ᱥᱮᱱ ᱠᱷᱚᱱ ᱞᱟᱥᱟᱲᱦᱮᱫ ᱡᱚᱦᱟᱨ᱾ ᱤᱧ ᱨᱟᱭᱟᱱ ᱦᱟᱸᱥᱫᱟ᱾ ᱛᱚ ᱫᱤᱱᱟᱹᱢ ᱫᱤᱱ ᱞᱮᱠᱟᱜᱮ ᱛᱮᱦᱮᱧ ᱦᱚᱸ ᱟᱨ ᱢᱤᱫᱴᱟᱝ ᱥᱟᱛᱟᱢ ᱛᱮ ᱦᱮᱡ ᱥᱮᱴᱮᱨ ᱮᱱᱟ ᱟᱵᱚ ᱠᱚ ᱛᱟᱞᱟᱨᱮ᱾ ᱛᱮᱦᱮᱧᱟᱜ ᱥᱟᱛᱟᱢ ᱫᱚ ᱢᱟᱞᱚᱛᱤ ᱢᱩᱨᱢᱩ ᱤᱫᱤ ᱠᱟᱛᱮ ᱛᱮᱦᱮᱧ ᱡᱟᱦᱟᱸ ᱞᱮᱠᱟ ᱨᱟᱯᱟᱪᱟᱜ ᱦᱤᱡᱩᱜ ᱠᱟᱱᱟ, ᱡᱟᱦᱟᱸ ᱞᱮᱠᱟ ᱚᱨᱚᱯᱚᱨ ᱦᱤᱡᱩᱜ ᱠᱟᱱᱟ, ᱚᱱᱟ ᱫᱚ ᱟᱵᱚ ᱥᱳᱥᱟᱞ ᱢᱤᱰᱤᱭᱟ ᱛᱟᱞᱟᱨᱮ ᱵᱟᱰᱟᱭᱮᱫ ᱜᱮᱭᱟ᱾ ᱟᱨ ᱱᱚᱣᱟ ᱠᱚ ᱵᱟᱰᱟᱭ ᱠᱟᱛᱮ ᱥᱟᱹᱨᱤᱜᱮ ᱟᱹᱰᱤ ᱞᱟᱡᱟᱣ ᱟᱹᱭᱠᱟᱹᱜ ᱠᱟᱱᱟ᱾ ᱪᱮᱫᱟᱜ ᱥᱮ ᱵᱟᱝ ᱛᱮᱦᱮᱧ ᱢᱟᱞᱚᱛᱤ ᱢᱩᱨᱢᱩ ᱞᱮᱠᱟᱱ ᱢᱟᱹᱭ ᱜᱤᱫᱽᱨᱟᱹ ᱛᱮᱦᱮᱧ ᱜᱚᱦᱚᱲ ᱟᱬᱜᱚ ᱞᱟᱹᱜᱤᱫ ᱟᱵᱚᱨᱮᱱ ᱠᱤᱪᱷᱩ ᱵᱚᱠᱟᱴᱤ ᱜᱤᱫᱽᱨᱟᱹ ᱨᱚᱲ ᱠᱚ ᱫᱷᱩᱨᱟᱹᱣ ᱠᱟᱱᱟ᱾ ᱢᱮᱱᱠᱷᱟᱱ ᱥᱟᱹᱨᱤ ᱜᱮ ᱠᱤ ᱴᱟᱠᱟ ᱯᱩᱭᱥᱟᱹ ᱟᱛᱮ ᱠᱤᱱ ᱠᱟᱹᱢᱤ ᱠᱟᱱᱟ? ᱱᱚᱣᱟ ᱜᱮ ᱟᱵᱚ ᱚᱲᱮ ᱚᱲᱯᱟᱛ ᱵᱚᱱ ᱵᱟᱲᱟᱭᱟ, ᱡᱟᱦᱟᱸ ᱫᱚ ᱱᱩᱭ ᱢᱟᱞᱚᱛᱤ ᱢᱩᱨᱢᱩᱭᱤᱡ ᱡᱟᱦᱟᱸᱭ ᱚᱲᱟᱜ ᱦᱚᱲ ᱵᱟᱝᱠᱟ ᱢᱩᱨᱢᱩ, ᱩᱱᱤ ᱵᱟᱝᱠᱟ ᱢᱩᱨᱢᱩ ᱥᱟᱞᱟᱜ ᱟᱵᱚ ᱵᱚᱱ ᱨᱚᱯᱚᱲ ᱞᱮᱱᱟ᱾ ᱢᱟ ᱮᱱᱠᱷᱟᱱ ᱥᱟᱱᱟᱢ ᱠᱚᱜᱮ ᱱᱩᱭ ᱵᱟᱝᱠᱟ ᱢᱩᱨᱢᱩᱣᱟᱜ ᱠᱟᱛᱷᱟ ᱟᱸᱡᱚᱢ ᱞᱮᱠᱷᱟᱱ ᱜᱮ ᱟᱵᱚ ᱵᱚᱱ ᱵᱩᱡᱷᱟᱹᱣ ᱫᱟᱲᱮᱭᱟᱜᱼᱟ ᱛᱮᱦᱮᱧ ᱛᱤᱱᱟᱹᱜ ᱨᱟᱯᱟᱪᱟᱜ ᱢᱮᱱᱟᱜᱼᱟ, ᱵᱚᱱ ᱴᱷᱟᱹᱣᱠᱟᱹᱭᱟ᱾ ᱢᱟ ᱮᱱᱠᱷᱟᱱ ᱥᱟᱱᱟᱢ ᱠᱚᱜᱮ ᱵᱟᱝᱠᱟ ᱢᱩᱨᱢᱩ ᱥᱟᱞᱟᱜ ᱨᱚᱯᱚᱲ ᱦᱩᱭ ᱠᱟᱱ ᱫᱚ ᱱᱚᱣᱟ ᱚᱰᱤᱭᱳ ᱟᱵᱚ ᱵᱚᱱ ᱵᱮᱥ ᱪᱮᱦᱨᱟ ᱵᱚᱱ ᱟᱸᱡᱚᱢ ᱞᱮᱜᱮ᱾ ᱦᱮᱞᱳ᱾ ᱦᱮᱸ, ᱦᱮᱞᱳ᱾ ᱤᱧ ᱥᱟᱱᱛᱟᱲ ᱫᱤᱥᱚᱢ ᱴᱤᱵᱷᱤ ᱠᱷᱚᱱ ᱨᱟᱭᱟᱱ ᱦᱟᱸᱥᱫᱟᱧ ᱞᱟᱹᱭᱫᱟ᱾ ᱵᱟᱝᱠᱟ ᱫᱟᱢ ᱞᱟᱹᱭᱫᱟ ᱛᱚ? ᱦᱮᱸ, ᱵᱟᱝᱠᱟ ᱢᱩᱨᱢᱩ ᱜᱤᱧ ᱞᱟᱹᱭᱫᱟ᱾ ᱚ, ᱡᱚᱦᱟᱨ ᱜᱮ᱾ ᱞᱟᱹᱭᱫᱟᱹᱧ, ᱦᱮᱸ, ᱡᱚᱦᱟᱨ ᱜᱮ ᱫᱟᱫᱟ᱾ ᱞᱟᱹᱭᱫᱟᱹᱧ, ᱡᱟᱦᱟᱸ ᱱᱚᱣᱟ ᱟᱡᱚᱫᱤᱭᱟᱹ ᱵᱩᱨᱩ ᱪᱮᱛᱟᱱ ᱡᱮᱞᱮᱧ ᱥᱮᱨᱮᱧ ᱟᱯᱮ ᱟᱛᱳ, ᱡᱟᱦᱟᱸ ᱱᱤᱛᱚᱜ ᱜᱚᱴᱟ ᱫᱩᱱᱤᱭᱟᱹ ᱫᱤᱥᱚᱢ ᱯᱟᱨᱚᱢ ᱫᱤᱥᱚᱢ ᱟᱢᱟᱜ ᱠᱟᱛᱷᱟ, ᱡᱟᱦᱟᱸ ᱫᱚ ᱢᱟᱞᱚᱛᱤ ᱢᱩᱨᱢᱩ, ᱵᱟᱝᱠᱟ ᱢᱩᱨᱢᱩᱣᱟᱜ ᱠᱟᱛᱷᱟ ᱵᱷᱟᱭᱨᱟᱞ ᱟᱠᱟᱱᱟ, ᱡᱟᱦᱟᱸ ᱫᱚ ᱚᱸᱰᱮ ᱟᱹᱵᱤᱱ ᱜᱤᱫᱽᱨᱟᱹ ᱵᱤᱱ ᱯᱟᱲᱦᱟᱣᱮᱫ ᱠᱚᱣᱟ, ᱡᱟᱦᱟᱸ ᱫᱚ ᱟᱯᱮ ᱟᱛᱳ ᱨᱮᱱ ᱠᱟᱹᱴᱤᱡ ᱠᱟᱹᱴᱤᱡ ᱢᱟᱹᱭ ᱵᱟᱹᱵᱩ ᱛᱟᱠᱚ᱾ ᱚᱸᱰᱮ ᱥᱚᱨᱠᱟᱨᱤ ᱥᱠᱩᱞ ᱦᱚᱸ ᱢᱮᱱᱟᱜᱼᱟ᱾ ᱯᱨᱟᱭᱢᱟᱨᱤ ᱥᱠᱩᱞ, ᱚᱸᱰᱮ ᱦᱚᱸᱠᱚ ᱯᱟᱲᱦᱟᱜ ᱠᱟᱱᱟ᱾ ᱤᱧ ᱡᱟᱦᱟᱸ ᱥᱳᱥᱟᱞ ᱢᱤᱰᱤᱭᱟ ᱛᱟᱞᱟᱛᱮ ᱥᱮ ᱵᱷᱤᱰᱤᱭᱳ ᱛᱟᱞᱟᱛᱤᱧ ᱧᱮᱞ ᱟᱠᱟᱫᱟ᱾ ᱦᱮᱸ, ᱢᱮᱱᱟᱜ ᱜᱮᱭᱟ᱾ ᱟᱫᱚ ᱚᱸᱰᱮ ᱦᱚᱸ ᱜᱤᱫᱽᱨᱟᱹ ᱠᱚ ᱯᱟᱲᱦᱟᱜ ᱠᱟᱱᱟ ᱱᱟᱦᱟᱜ, ᱟᱨ ᱟᱹᱵᱤᱱ ᱦᱚᱸᱵᱤᱱ ᱯᱟᱲᱦᱟᱣᱮᱫ ᱠᱚᱣᱟ᱾ ᱟᱫᱚ ᱤᱧᱟᱹᱜ ᱠᱟᱛᱷᱟ ᱫᱚ ᱦᱩᱭᱩᱜ ᱠᱟᱱᱟ, ᱛᱟᱨ ᱢᱚᱫᱽᱫᱷᱮ ᱨᱮᱜᱮ ᱟᱨᱚ ᱟᱹᱰᱤ ᱠᱤᱪᱷᱩ ᱵᱤᱛᱚᱨᱠᱚ ᱢᱮᱱᱟᱜᱼᱟ, ᱠᱤᱱᱛᱩ ᱚᱱᱟ ᱢᱤᱫ ᱢᱤᱫᱴᱟᱝ ᱠᱟᱛᱮᱫ ᱤᱧ ᱚᱱᱟ ᱵᱤᱛᱚᱨᱠᱚ ᱛᱤᱱᱟᱹᱜ ᱢᱮᱱᱟᱜᱼᱟ, ᱚᱱᱟ ᱵᱷᱟᱸᱜᱟᱣ ᱨᱮᱱᱟᱜ ᱤᱧ ᱪᱮᱥᱴᱟᱭᱮᱫᱟ, ᱥᱮ ᱤᱧ ᱚᱱᱟ ᱠᱞᱤᱭᱟᱨᱚᱜ ᱥᱟᱱᱟᱧ ᱠᱟᱱᱟ᱾ ᱚᱱᱟ ᱠᱷᱟᱹᱛᱤᱨ ᱛᱮ ᱢᱤᱢᱤᱫᱴᱟᱝ ᱛᱮ ᱠᱟᱹᱴᱤᱡ ᱤᱧ ᱠᱩᱞᱤ ᱢᱮᱭᱟ ᱫᱟᱫᱟ᱾ ᱟᱪᱪᱷᱟ, ᱱᱚᱣᱟ ᱯᱟᱲᱦᱟᱣ ᱮᱛᱚᱦᱚᱵ ᱫᱚ, ᱚᱱᱟ ᱫᱚ ᱚᱠᱟ ᱠᱷᱚᱱ ᱟᱨ ᱚᱠᱚᱭᱟᱜ ᱩᱭᱦᱟᱹᱨ ᱛᱮ, ᱚᱠᱟ ᱞᱮᱠᱟ ᱠᱷᱚᱱ? ᱚᱱᱟ ᱫᱚ ᱟᱹᱞᱤᱧᱟᱜ ᱚᱲᱟᱜ ᱠᱷᱚᱱ ᱜᱮ, ᱟᱨ ᱟᱹᱞᱤᱧ ᱨᱮᱱ ᱚᱲᱟᱜ ᱦᱚᱲ, ᱢᱮᱱᱫᱚ ᱢᱟᱞᱚᱛᱤ ᱢᱩᱨᱢᱩ, ᱟᱨ ᱟᱹᱞᱤᱧᱟᱜ ᱩᱭᱦᱟᱹᱨ ᱵᱷᱟᱵᱽᱱᱟ ᱛᱮᱜᱮ ᱦᱩᱭ ᱞᱮᱱᱟ᱾ ᱢᱟᱱᱮ, ᱢᱟᱞᱚᱛᱤ ᱢᱩᱨᱢᱩ ᱡᱚᱠᱷᱚᱱ ᱯᱨᱚᱥᱛᱟᱵ ᱮ ᱫᱚᱦᱚ ᱠᱮᱫ ᱛᱟᱹᱞᱤᱧᱟ, ᱛᱚ ᱟᱹᱞᱤᱧ ᱦᱚᱸᱞᱤᱧ ᱥᱟᱯᱳᱨᱴ ᱟᱫᱮᱭᱟ, ᱟᱨ ᱟᱹᱞᱤᱧ ᱛᱮᱜᱮ 6 ᱫᱤᱱ ᱜᱟᱱ ᱞᱤᱧ ᱯᱟᱲᱦᱟᱣ ᱞᱮᱫ ᱠᱚᱣᱟ᱾ ᱛᱟᱨᱯᱚᱨᱮ ᱩᱱᱤ ᱵᱷᱚᱨᱚᱛ ᱵᱟᱹᱵᱩ, ᱩᱱᱤ ᱦᱚᱸᱞᱤᱧ ᱜᱚᱲᱚ ᱞᱮᱫᱮᱭᱟ, ᱢᱮᱱᱫᱟᱹᱧ, "ᱟᱢ ᱛᱚ ᱱᱚᱝᱠᱟ ᱜᱮᱢ ᱛᱟᱦᱮᱱ ᱠᱟᱱᱟ, ᱛᱟᱦᱚᱞᱮ ᱠᱷᱟᱱ ᱠᱟᱹᱴᱤᱡ ᱜᱚᱲᱚᱜ ᱢᱮ᱾" ᱦᱮᱸ᱾ ᱟᱪᱪᱷᱟ᱾ ᱟᱫᱚ ᱩᱱᱤ ᱦᱚᱸᱭ ᱜᱚᱲᱚ ᱞᱮᱱᱟ, ᱚᱱᱠᱟ ᱠᱟᱛᱮ᱾ ᱩᱱᱠᱩ ᱛᱤᱱᱟᱹᱜ ᱜᱤᱫᱽᱨᱟᱹ ᱯᱳᱭᱞᱳ ᱵᱤᱱ ᱥᱴᱟᱨᱴ ᱠᱮᱫᱟ, ᱛᱤᱱᱟᱹᱜ ᱜᱤᱫᱽᱨᱟᱹ ᱵᱤᱱ ᱯᱟᱲᱦᱟᱣ ᱠᱮᱫ ᱠᱚᱣᱟ? ᱯᱳᱭᱞᱳ ᱛᱮ ᱪᱷᱚᱴᱤ ᱜᱟᱱ ᱠᱚ ᱛᱟᱦᱮᱸ ᱠᱟᱱᱟ, ᱚᱱᱟ ᱥᱟᱶ ᱥᱟᱶᱛᱮ ᱦᱮᱡ ᱠᱚ ᱫᱷᱩᱨᱟᱹᱣᱮᱱᱟ 20-25ᱴᱟ, ᱚᱱᱠᱟ ᱠᱟᱛᱮ 100 ᱜᱟᱱ ᱠᱚ ᱦᱮᱡ ᱮᱱᱟ᱾ ᱟᱪᱪᱷᱟ, 100ᱴᱤ ᱜᱟᱱ ᱜᱤᱫᱽᱨᱟᱹ᱾ ᱦᱮᱸ᱾ ᱟᱪᱪᱷᱟ, ᱩᱱᱠᱩ 100ᱴᱤ ᱜᱟᱱ ᱜᱤᱫᱽᱨᱟᱹ ᱠᱚ ᱦᱮᱡ ᱮᱱ ᱫᱚ ᱯᱟᱲᱦᱟᱣ, ᱟᱫᱚ ᱩᱱ ᱫᱚ ᱚᱱᱟ ᱚᱲᱟᱜ ᱨᱮᱜᱮ ᱵᱤᱱ ᱯᱟᱲᱦᱟᱣ ᱠᱮᱫ ᱠᱚᱣᱟ ᱥᱮ ᱚᱱᱮ ᱡᱟᱦᱟᱸ ᱱᱤᱛᱚᱜ ᱵᱮᱱᱟᱣ ᱠᱟᱱᱟ ᱚᱸᱰᱮ ᱯᱮ ᱯᱟᱲᱦᱟᱣ ᱠᱮᱫ ᱠᱚᱣᱟ, ᱚᱠᱟ ᱞᱮᱠᱟ ᱚᱱᱟ ᱫᱚ ᱠᱟᱹᱴᱤᱡ? ᱟᱫᱚ ᱩᱱ ᱦᱚᱸ ᱚᱲᱟᱜ ᱨᱮᱜᱮ ᱞᱮ ᱯᱟᱲᱦᱟᱣᱮᱫ ᱠᱚ ᱛᱟᱦᱮᱱᱟ᱾ ᱟᱫᱚ ᱡᱚᱠᱷᱚᱱ ᱚᱥᱩᱵᱤᱫᱷᱟᱜ ᱠᱟᱱ ᱛᱟᱦᱮᱱᱟ, ᱢᱮᱱᱫᱚ ᱱᱩᱱᱟᱹᱜ ᱜᱟᱱ ᱜᱤᱫᱽᱨᱟᱹ ᱠᱚ ᱦᱮᱡ ᱮᱱᱟ ᱡᱚᱠᱷᱚᱱ, ᱛᱟᱦᱚᱞᱮ ᱚᱲᱟᱜ ᱨᱮ ᱯᱟᱲᱦᱟᱣ ᱥᱚᱢᱵᱷᱚᱵ ᱵᱟᱝ ᱠᱟᱱᱟ, ᱥᱠᱩᱞ ᱵᱮᱨᱮᱫ ᱦᱩᱭᱩᱜᱼᱟ᱾ ᱟᱪᱪᱷᱟ, ᱥᱠᱩᱞ ᱵᱮᱨᱮᱫ ᱦᱩᱭᱩᱜᱼᱟ᱾ ᱦᱮᱸ, ᱟᱫᱚ ᱩᱱ ᱨᱮᱫᱚ ᱟᱛᱳ ᱴᱚᱞᱟ ᱦᱚᱲ ᱞᱟᱹᱭ ᱦᱩᱭᱱᱟ, ᱜᱤᱫᱽᱨᱟᱹ ᱠᱚ ᱫᱟᱨᱟᱭ ᱛᱮ, ᱢᱟ ᱛᱚᱵᱮ ᱦᱟᱸᱜ ᱜᱟᱨᱡᱮᱱ ᱠᱚ ᱯᱮ ᱞᱟᱹᱭ ᱟᱠᱚ ᱯᱮ, ᱱᱚᱰᱮ ᱱᱚᱣᱟ ᱡᱟᱭᱜᱟ ᱨᱮ ᱢᱤᱫᱴᱤᱡ ᱚᱲᱟᱜ ᱵᱚᱱ ᱵᱮᱱᱟᱣᱟ᱾ ᱟᱨ ᱡᱟᱦᱟᱸ ᱡᱟᱭᱜᱟ ᱨᱮ ᱵᱮᱱᱟᱣ ᱦᱩᱭᱱᱟ, ᱚᱱᱟ ᱫᱚ ᱢᱤᱫᱴᱤᱡ ᱠᱟᱠᱟ ᱦᱟᱜ ᱡᱟᱭᱜᱟ ᱠᱟᱱᱟ, ᱟᱹᱰᱤ ᱫᱤᱱ ᱠᱷᱚᱱᱮ ᱪᱟᱥᱵᱟᱥᱮᱫ ᱛᱟᱦᱮᱱᱟ, ᱦᱚᱲᱮᱡ, ᱨᱟᱢᱲᱟ, ᱜᱩᱸᱡᱟ ᱱᱚᱝᱠᱟᱭ ᱮᱨ ᱟᱹᱜᱩ ᱟᱠᱟᱫᱟ᱾ ᱚᱱᱮ ᱪᱟᱹᱲᱤ ᱡᱟᱦᱟᱸ ᱧᱮᱞᱚᱜ ᱠᱟᱱᱟ, ᱪᱟᱹᱲᱤ, ᱪᱟᱹᱲᱤ᱾ ᱦᱳᱭ, ᱦᱳᱭ᱾ ᱵᱩᱥᱩᱵ ᱨᱮᱱᱟᱜ ᱡᱟᱦᱟᱸ, ᱛᱟᱭ ᱛᱚ? ᱦᱮᱸ, ᱦᱮᱸ᱾ ᱟᱪᱪᱷᱟ, ᱚᱱᱟ ᱚᱲᱟᱜ ᱫᱚ ᱚᱠᱚᱭ ᱠᱚᱛᱮ ᱯᱮ ᱵᱮᱱᱟᱣ ᱠᱮᱫᱟ? ᱚᱱᱟ ᱫᱚ ᱟᱹᱛᱩ ᱦᱚᱲ ᱥᱟᱱᱟᱢ ᱠᱚᱛᱮ ᱜᱮᱞᱮ ᱵᱮᱱᱟᱣ ᱠᱟᱫᱟ᱾ ᱟᱪᱪᱷᱟ᱾ ᱦᱮᱸ᱾ ᱟᱪᱪᱷᱟ, ᱤᱱᱟᱹ ᱛᱟᱭᱚᱢ ᱱᱤᱛᱚᱜ ᱡᱟᱦᱟᱸ ᱚᱲᱟᱜ ᱧᱮᱞᱚᱜ ᱠᱟᱱᱟ ᱱᱟᱦᱟᱜ, ᱚᱱᱟ ᱨᱮᱫᱚ ᱡᱟᱦᱟᱸ ᱫᱚ ᱚᱱᱮ ᱱᱤᱛᱚᱜ ᱡᱟᱦᱟᱸ ᱠᱟᱞᱟᱨᱤᱝ ᱴᱤᱱ ᱚᱰᱚᱠ ᱠᱟᱱᱟ, ᱚᱱᱟ ᱪᱷᱟᱣᱱᱤ ᱠᱟᱱᱟ, ᱢᱮᱱᱠᱷᱟᱱ ᱠᱟᱸᱛ ᱫᱚ ᱦᱟᱥᱟ ᱨᱮᱱᱟᱜ ᱠᱟᱱᱟ᱾ ᱚᱱᱮ ᱚᱱᱟ ᱚᱲᱟᱜ ᱫᱚ ᱚᱠᱟ ᱞᱮᱠᱟ ᱠᱟᱛᱮ ᱯᱮ ᱵᱮᱱᱟᱣ ᱠᱮᱫᱟ, ᱚᱱᱟᱴᱟᱜ ᱠᱟᱹᱴᱤᱡ ᱡᱩᱫᱤᱢ ᱠᱞᱤᱭᱟᱨ ᱠᱮᱭᱟ᱾ ᱱᱚᱣᱟ ᱚᱲᱟᱜ ᱫᱚ ᱟᱹᱛᱩ ᱦᱚᱲᱟᱜ ᱜᱚᱲᱚ ᱥᱚᱯᱚᱦᱚᱫ ᱛᱮᱜᱮ ᱵᱮᱱᱟᱣ ᱟᱠᱟᱱᱟ, ᱟᱨ ᱚᱱᱟ ᱥᱟᱶ ᱥᱟᱶᱛᱮ ᱵᱟᱦᱨᱮ ᱨᱮᱱ ᱦᱚᱸ ᱢᱤᱫ ᱵᱟᱨ ᱠᱚ ᱮᱢ ᱜᱚᱲᱚ ᱟᱠᱟᱱᱟ᱾ ᱢᱟᱱᱮ ᱮᱢ ᱜᱚᱲᱚ ᱫᱚ ᱩᱱᱠᱩ ᱫᱚ ᱱᱤᱭᱟᱹ ᱜᱮᱠᱚ ᱢᱮᱱ ᱟᱠᱟᱫᱟ ᱡᱮ ᱟᱞᱮ ᱛᱚ ᱟᱯᱮ ᱞᱟᱹᱜᱤᱫ ᱦᱚᱭᱛᱳ ᱪᱮᱫ ᱦᱚᱸ ᱵᱟᱞᱮ ᱪᱤᱠᱟᱹ ᱫᱟᱲᱮᱭᱟᱜᱼᱟ, ᱠᱤᱱᱛᱩ ᱠᱤᱪᱷᱩ ᱜᱟᱱ ᱟᱯᱮ ᱦᱚᱸᱜᱼᱚ ᱱᱟ ᱠᱚᱞᱮ ᱥᱟᱯᱳᱨᱴ ᱫᱟᱲᱮᱭᱟᱯᱮᱭᱟ᱾ ᱟᱪᱪᱷᱟ, ᱚᱱᱟ ᱫᱚ ᱚᱠᱚᱭ ᱠᱚ, ᱢᱟᱱᱮ ᱚᱠᱟ, ᱢᱟᱱᱮ ᱧᱩᱛᱩᱢ ᱧᱩᱢ ᱦᱟᱞᱟᱝ ᱵᱟᱝ ᱜᱟᱱᱚᱜᱼᱟ, ᱢᱟᱱᱮ ᱚᱠᱟ ᱥᱚᱝᱥᱛᱷᱟ ᱥᱮ ᱚᱠᱚᱭ ᱦᱚᱲ ᱥᱮ ᱚᱱᱠᱟ ᱡᱟᱦᱟᱸᱭ ᱟᱵᱚᱨᱮᱱ ᱯᱚᱞᱤᱴᱤᱠᱮᱞ ᱦᱚᱲ, ᱚᱠᱚᱭ ᱠᱚᱠᱚ ᱮᱢ ᱠᱮᱫᱟ ᱚᱱᱟᱴᱟᱜ? ᱯᱚᱞᱤᱴᱤᱠᱮᱞ ᱦᱚᱲ ᱫᱚ 6 ᱢᱟᱥ ᱜᱟᱱᱮ ᱜᱚᱲᱚᱣᱟᱫ ᱞᱮ ᱛᱟᱦᱮᱱᱟ, ᱚᱱᱟ ᱫᱚ ᱟᱹᱞᱤᱧᱟᱜ ᱚᱲᱟᱜ ᱨᱮ 6 ᱢᱟᱥ ᱛᱟᱭᱱᱚᱢ᱾ ᱦᱮᱸ᱾ ᱟᱪᱪᱷᱟ, ᱟᱪᱪᱷᱟ, ᱟᱪᱪᱷᱟ᱾ ᱦᱮᱸ, ᱩᱱᱤ ᱦᱚᱸ 6-7 ᱢᱟᱥ ᱜᱟᱱᱮ ᱪᱟᱞᱟᱣ ᱞᱮᱫᱟ᱾ ᱟᱨ ᱛᱟᱨᱯᱚᱨᱮ ᱱᱚᱜᱼᱚ ᱱᱚᱣᱟ ᱱᱤᱛᱚᱜ ᱦᱩᱭᱩᱜ ᱠᱟᱱᱟ ᱴᱤᱱ ᱢᱮᱱᱟᱜᱼᱟ, ᱦᱮᱸ᱾ ᱚᱱᱟ ᱫᱚ ᱦᱩᱭᱩᱜ ᱠᱟᱱᱟ ᱠᱤᱪᱷᱩ ᱨᱤᱯᱳᱨᱴᱟᱨ ᱥᱚᱝᱥᱛᱷᱟ, ᱦᱮᱸ᱾ ᱟᱪᱪᱷᱟ᱾ ᱟᱨ ᱠᱤᱪᱷᱩ ᱫᱚ ᱦᱩᱭᱩᱜ ᱠᱟᱱᱟ ᱱᱚᱝᱠᱟ NGO ᱠᱚ ᱞᱮᱠᱟ, ᱦᱮᱸ᱾ ᱛᱚ ᱩᱱᱠᱩ ᱠᱚᱣᱟᱜ ᱜᱚᱲᱚ ᱥᱚᱯᱚᱦᱚᱫ ᱛᱮ ᱦᱩᱭ ᱠᱟᱱᱟ᱾ ᱟᱪᱪᱷᱟ᱾ ᱫᱟᱫᱟ, ᱟᱨ ᱢᱤᱫᱴᱟᱝ ᱠᱩᱠᱞᱤ, ᱞᱟᱹᱭᱫᱟᱹᱧ, ᱱᱚᱰᱮ ᱢᱤᱫᱴᱟᱝ ᱪᱮᱱᱮᱞ, ᱢᱮᱱᱮᱫ ᱥᱟᱶᱛᱟ ᱮᱵᱷᱮᱱ ᱡᱟᱦᱟᱸᱭ ᱨᱤᱯᱳᱨᱴ ᱮ ᱪᱟᱞᱟᱣ ᱞᱮᱱᱟ, ᱚᱸᱰᱮ ᱢᱤᱫᱴᱟᱝ ᱠᱩᱠᱞᱤ ᱥᱮ ᱟᱡ ᱮ ᱠᱞᱤᱭᱟᱨ ᱩᱛᱟᱹᱨ ᱠᱟᱜ ᱠᱟᱱᱟ ᱡᱮ ᱱᱚᱣᱟ ᱫᱚ ᱯᱷᱨᱤ ᱫᱚ ᱵᱟᱝ, ᱯᱷᱨᱤ ᱫᱚ ᱵᱟᱝ, ᱱᱚᱰᱮ ᱫᱚ ᱯᱩᱭᱥᱟᱹ ᱧᱟᱢ ᱠᱟᱛᱮ ᱠᱤᱱ ᱯᱟᱲᱦᱟᱣᱮᱫ ᱠᱚᱣᱟ᱾ ᱡᱟᱦᱟᱸ ᱯᱷᱨᱤ ᱵᱚᱱ ᱢᱚᱱᱮᱭᱮᱫ ᱛᱟᱦᱮᱸᱜᱼᱟ, ᱯᱷᱨᱤ ᱫᱚ ᱵᱟᱝ, ᱱᱚᱣᱟ ᱫᱚ ᱯᱩᱭᱥᱟᱹ ᱧᱟᱢ ᱠᱟᱛᱮ᱾ ᱤᱧ ᱡᱟᱦᱟᱸ ᱵᱷᱤᱰᱤᱭᱳ ᱧᱮᱞ ᱟᱠᱟᱫᱟᱹᱧ, ᱟᱫᱚ ᱚᱱᱟ ᱵᱟᱝᱢᱟ 700 ᱴᱟᱠᱟ ᱠᱟᱛᱮ ᱢᱤᱫᱴᱟᱝ ᱯᱩᱭᱥᱟᱹ ᱯᱮ ᱧᱟᱢᱟ, ᱚᱠᱟ ᱠᱷᱚᱱ ᱱᱟᱜ, ᱚᱱᱟ ᱫᱚ ᱵᱟᱹᱧ ᱵᱟᱰᱟᱭᱟ, ᱚᱱᱟ ᱜᱮ ᱠᱚᱜᱮ ᱤᱧ ᱠᱞᱤᱭᱟᱨ ᱥᱟᱱᱟᱧ ᱠᱟᱱᱟ, ᱪᱮᱫ ᱞᱮᱠᱟ ᱠᱟᱛᱮ ᱚᱱᱟ ᱯᱩᱭᱥᱟᱹ ᱯᱮ ᱧᱟᱢ ᱛᱟᱦᱮᱸᱜᱼᱟ ᱥᱮ ᱪᱮᱫ, ᱚᱱᱟᱴᱟᱜ ᱡᱩᱫᱤᱢ ᱞᱟᱹᱭ ᱠᱮᱭᱟ᱾ ᱦᱮᱸ, ᱟᱫᱚ ᱩᱱᱠᱩ ᱫᱚᱠᱚ ᱢᱮᱱ ᱠᱟᱫᱟ, ᱟᱯᱮ ᱡᱚᱠᱷᱚᱱ ᱯᱮ ᱯᱟᱲᱦᱟᱣᱮᱫ ᱠᱚᱣᱟ, ᱴᱷᱤᱠ ᱜᱮᱭᱟ, ᱵᱷᱟᱹᱞᱤ ᱠᱟᱛᱷᱟ ᱠᱟᱱᱟ, ᱮᱰᱩᱠᱮᱥᱚᱱ ᱯᱮ ᱵᱷᱟᱜᱽ ᱟᱠᱚ ᱠᱟᱱᱟ, ᱥᱟᱯᱳᱨᱴᱤᱝ ᱥᱠᱩᱞ ᱛᱟᱦᱮᱱ ᱛᱩᱞᱩᱡ ᱮᱰᱩᱠᱮᱥᱚᱱ ᱯᱮ ᱠᱚᱨᱟᱣ ᱞᱟᱹᱜᱤᱫᱚᱜ ᱠᱟᱱᱟ, ᱴᱷᱤᱠ ᱜᱮᱭᱟ᱾ ᱠᱤᱱᱛᱩ ᱟᱞᱮ ᱫᱚ ᱦᱟᱸᱜ ᱢᱟᱹᱭᱱᱟᱹ ᱠᱟᱛᱷᱟ ᱢᱮᱱ ᱞᱮᱠᱷᱟᱱ ᱫᱚ ᱦᱟᱸᱜ ᱦᱚᱭᱛᱳ 5000, 10,000, ᱱᱚᱝᱠᱟ ᱦᱩᱭᱩᱜᱼᱟ᱾ ᱠᱤᱱᱛᱩ ᱢᱟᱹᱭᱱᱟᱹ ᱫᱚ ᱵᱟᱞᱮ ᱮᱢ ᱫᱟᱲᱮᱭᱟᱯᱮᱭᱟ, ᱚᱱᱛᱚᱛᱚ ᱟᱯᱮᱭᱟᱜ ᱢᱳᱵᱟᱭᱤᱞ ᱠᱷᱚᱨᱪᱟ ᱛᱮᱫ ᱞᱮ ᱮᱢ ᱫᱟᱲᱮᱭᱟᱯᱮᱭᱟ᱾ ᱟᱪᱪᱷᱟ, ᱚᱱᱟ ᱫᱚ ᱚᱠᱚᱭ ᱠᱚ ᱞᱟᱹᱭᱫᱟ? ᱚᱱᱟ ᱫᱚ ᱚᱠᱚᱭ? ᱚᱱᱟ ᱫᱚ ᱞᱳᱠᱟᱞ ᱵᱤᱫᱷᱟᱭᱚᱠ, MLA ᱢᱮᱱ ᱞᱮᱫᱟ, ᱦᱮᱸ᱾ ᱟᱪᱪᱷᱟ, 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 ᱴᱷᱤᱠ᱾ ᱟᱪᱪᱷᱟ, ᱛᱟᱨᱯᱚᱨᱮ ᱱᱚᱜᱼᱚ ᱱᱟ 2024 ᱨᱮ ᱚᱲᱟᱜ ᱵᱮᱱᱟᱣᱮᱱᱟ, ᱦᱟᱥᱟ ᱨᱮᱱᱟᱜ ᱚᱲᱟᱜ, ᱚᱱᱟ ᱫᱚ ᱟᱹᱛᱩ ᱦᱚᱲᱟᱜ ᱥᱚᱦᱚᱡᱳᱜᱤᱛᱟ ᱛᱮᱜᱮ ᱵᱮᱱᱟᱣᱮᱱᱟ᱾ ᱟᱪᱪᱷᱟ᱾ ᱚᱱᱟᱨᱮ ᱠᱤᱪᱷᱩ ᱥᱚᱝᱥᱛᱷᱟ ᱦᱚᱸᱠᱚ ᱮᱢ ᱜᱚᱲᱚ ᱞᱮᱱ ᱜᱮᱭᱟ, ᱵᱮᱥᱤ ᱫᱚ ᱵᱟᱝ, ᱛᱷᱚᱲᱟ ᱛᱷᱩᱲᱤ᱾ ᱚᱱᱟ ᱠᱷᱚᱡ ᱦᱚᱸ ᱡᱟᱹᱥᱛᱤ ᱠᱷᱚᱨᱪᱟ ᱟᱠᱟᱱ ᱜᱮᱭᱟ᱾ ᱛᱚ ᱟᱹᱛᱩ ᱦᱚᱲᱟᱜ ᱜᱚᱲᱚ ᱥᱚᱯᱚᱦᱚᱫ ᱛᱮᱜᱮ, ᱟᱨ ᱩᱱᱨᱮ ᱩᱱᱠᱩ ᱠᱤᱪᱷᱩ ᱠᱤᱪᱷᱩ 500 ᱠᱟᱛᱮᱫ ᱠᱚ ᱮᱢᱟᱦᱟᱞᱮ ᱠᱟᱱ ᱛᱟᱦᱮᱱᱟ, ᱟᱨ ᱟᱹᱞᱤᱧ ᱫᱚ ᱥᱩᱱᱩᱢ ᱠᱷᱚᱨᱪᱟ ᱡᱟᱦᱟᱸ ᱵᱤᱵᱷᱤᱱᱱᱚ ᱦᱟᱱᱟ ᱱᱚᱣᱟ ᱠᱚᱞᱤᱧ ᱠᱟᱹᱢᱤᱭᱮᱫ ᱛᱟᱦᱮᱱᱟ ᱛᱚ, ᱡᱟᱦᱟᱱᱟᱜ ᱠᱚ ᱚᱱᱟ ᱠᱳᱱᱳ ᱥᱚᱢᱚᱭ ᱡᱚᱢᱟᱜ ᱠᱚᱠᱚ ᱮᱢᱚᱜ ᱠᱟᱱ ᱛᱟᱦᱮᱱᱟ, ᱩᱱᱠᱩ ᱠᱚᱨᱮ ᱚᱱᱟ ᱠᱚ ᱟᱹᱜᱩ ᱵᱟᱲᱟ᱾ ᱟᱪᱪᱷᱟ, ᱩᱱᱠᱩ ᱫᱚ ᱚᱱᱟ ᱥᱚᱝᱥᱛᱷᱟ, ᱚᱱᱟ ᱫᱚ ᱥᱚᱝᱥᱛᱷᱟ? ᱦᱮᱸ, ᱚᱱᱟ ᱫᱚ ᱥᱚᱝᱥᱛᱷᱟ ᱠᱚᱭᱮᱠ ᱫᱤᱱ ᱠᱚ ᱛᱟᱦᱮᱸ ᱠᱟᱱᱟ, ᱵᱮᱥᱤ ᱫᱚ ᱵᱟᱝ, ᱢᱚᱴᱟᱢᱩᱴᱤ ᱥᱟᱵ ᱠᱟᱜ ᱵᱮᱱ ᱥᱮ 8 ᱢᱟᱥ ᱜᱟᱱ ᱞᱮᱠᱟ᱾ ᱟᱪᱪᱷᱟ, ᱚᱱᱟ ᱫᱚ ᱢᱤᱫᱴᱮᱱ ᱥᱚᱝᱥᱛᱷᱟ ᱜᱮ ᱥᱮ ᱡᱟᱦᱟᱸᱭ ᱜᱮ ᱢᱚᱱᱮᱭᱮᱫᱟ ᱚᱱᱠᱟ ᱠᱚ ᱮᱢᱚᱜ ᱠᱟᱱ ᱛᱟᱦᱮᱸᱫ, ᱚᱠᱟ ᱞᱮᱠᱟ ᱚᱱᱟ? ᱚᱱᱟ ᱫᱚ ᱢᱤᱫᱴᱮᱱ ᱥᱚᱝᱥᱛᱷᱟ ᱜᱮ 8 ᱢᱟᱥ ᱞᱮᱠᱟ ᱫᱚ ᱮᱢ ᱞᱮᱱᱟ᱾ ᱟᱫᱚ ᱩᱱᱤ ᱦᱚᱸ ᱵᱟᱭ ᱢᱮᱱ ᱠᱟᱫᱟ ᱡᱮ ᱤᱧ ᱫᱚ ᱟᱢ ᱫᱚ ᱵᱮᱛᱚᱱ ᱞᱮᱠᱟᱧ ᱮᱢᱟᱢ ᱠᱟᱱᱟ ᱢᱮᱱᱛᱮ᱾ ᱩᱱᱤ ᱯᱚᱨᱤᱥᱠᱟᱨ ᱵᱷᱟᱵᱮ ᱢᱮᱱ ᱞᱮᱫᱟ, ᱵᱤᱱᱟ ᱮᱜᱽᱨᱤᱢᱮᱱᱴ ᱛᱮ, ᱡᱮ ᱟᱢ ᱫᱚ ᱵᱮᱛᱚᱱ ᱞᱮᱠᱟ ᱫᱚ ᱤᱧ ᱫᱚ ᱵᱟᱹᱧ ᱮᱢ ᱫᱟᱲᱮᱭᱟᱢᱟ᱾ ᱵᱮᱛᱚᱱ ᱠᱟᱛᱷᱟ ᱢᱮᱱ ᱞᱮᱠᱷᱟᱱ ᱜᱮ, ᱚᱱᱮ ᱡᱮᱢᱚᱱ ᱞᱟᱦᱟ ᱨᱮᱞᱤᱧ ᱢᱮᱱ ᱠᱮᱫᱟ, 5000 ᱠᱤᱝᱵᱟ 10,000, ᱚᱱᱠᱟᱱᱟᱜ ᱫᱚ ᱵᱮᱛᱚᱱ ᱠᱚ ᱢᱮᱛᱟᱜᱼᱟ᱾ ᱥᱤᱨᱤᱯ ᱟᱢ ᱫᱚ ᱟᱢᱟᱜ ᱟᱢ ᱞᱮᱠᱟ ᱠᱟᱹᱢᱤ ᱢᱮ, ᱠᱤᱱᱛᱩ ᱤᱧ ᱫᱚ ᱜᱚᱲᱚ ᱞᱮᱠᱟᱧ ᱮᱢ ᱫᱟᱲᱮᱭᱟᱢᱟ᱾ ᱟᱪᱪᱷᱟ, ᱡᱮ ᱟᱹᱵᱤᱱ ᱵᱷᱟᱜᱮ ᱯᱮ ᱠᱟᱹᱢᱤᱭᱮᱫᱟ, ᱜᱤᱫᱽᱨᱟᱹ ᱯᱮ ᱯᱟᱲᱦᱟᱣᱮᱫ ᱠᱚᱣᱟ, ᱟᱞᱮ ᱱᱚᱣᱟ ᱥᱚᱝᱥᱛᱷᱟ ᱠᱷᱚᱱ ᱟᱞᱮ ᱜᱚᱲᱚ ᱞᱮ ᱮᱢᱚᱜ ᱠᱟᱱᱟ, ᱡᱮ ᱟᱞᱮ ᱦᱟᱛ ᱠᱷᱚᱨᱪᱟ ᱥᱮ ᱥᱩᱱᱩᱢ ᱠᱷᱚᱨᱪᱟ ᱥᱮ ᱢᱳᱵᱟᱭᱤᱞ ᱠᱷᱚᱨᱪᱟ, ᱱᱚᱣᱟ ᱞᱟᱹᱭ ᱠᱟᱛᱮ ᱩᱱᱠᱩ ᱠᱚ ᱮᱢ ᱠᱟᱫᱟ, ᱛᱟᱭ ᱛᱚ? ᱦᱮᱸ, ᱦᱮᱸ, ᱱᱚᱣᱟ ᱞᱟᱹᱭ ᱛᱮᱜᱮ ᱠᱟᱛᱮ ᱠᱚ ᱮᱢ ᱠᱟᱫᱟ᱾ ᱛᱚ, ᱟᱪᱪᱷᱟ᱾ ᱩᱱᱨᱮ ᱟᱹᱞᱤᱧ ᱦᱚᱸ ᱩᱱᱠᱩ ᱫᱚᱢᱮ ᱠᱤᱪᱷᱩ ᱠᱚ ᱥᱩᱦᱤ ᱦᱚᱪᱚ ᱟᱠᱟᱫ ᱞᱤᱧᱟ ᱯᱚᱭᱥᱟ ᱱᱤᱭᱮᱛᱮ, ᱠᱤᱱᱛᱩ ᱥᱩᱦᱤ ᱦᱚᱸᱞᱤᱧ ᱥᱩᱦᱤᱭᱟᱜ ᱛᱟᱦᱮᱱ ᱛᱟᱠᱚᱣᱟ, ᱠᱟᱨᱚᱱ 500 ᱠᱚ ᱮᱢᱚᱜ ᱠᱟᱱ ᱛᱟᱦᱮᱱᱟ᱾ ᱛᱟᱣ ᱨᱮᱦᱚᱸ ᱦᱟᱸᱜ ᱢᱮᱱᱫᱟᱞᱤᱧ, ᱡᱚᱠᱷᱚᱱ ᱠᱚ ᱥᱩᱦᱤ ᱦᱚᱪᱚᱭᱮᱫ ᱞᱤᱧᱟ, ᱛᱚ ᱥᱩᱦᱤᱭᱟᱜ ᱠᱟᱱ ᱜᱮ ᱛᱟᱦᱮᱱᱟᱞᱤᱧ᱾ ᱛᱚ ᱚᱱᱟ ᱨᱮᱱᱟᱜ ᱦᱚᱸ ᱟᱹᱞᱤᱧ ᱦᱳᱣᱟᱴᱥᱮᱯ ᱛᱮ ᱠᱩᱞ ᱠᱚ ᱢᱮᱱ ᱞᱮᱫᱟ, ᱚᱱᱟ ᱦᱚᱸ ᱵᱟᱝ ᱠᱚ ᱠᱩᱞᱟᱫ ᱞᱤᱧᱟ᱾ ᱟᱫᱚ ᱯᱚᱨᱮ ᱯᱚᱨᱮ ᱛᱮᱫᱚ ᱠᱚ ᱵᱟᱹᱜᱤᱭᱮᱫᱟ, ᱢᱮᱱᱫᱟ ᱟᱞᱮ ᱫᱚ ᱡᱚᱠᱷᱚᱱ ᱮᱜᱽᱨᱤᱢᱮᱱᱴ ᱞᱤᱧ ᱢᱮᱛᱟᱜ ᱠᱚᱣᱟ, ᱡᱩᱫᱤ ᱟᱯᱮ ᱢᱮᱱᱫᱟ ᱠᱚᱱᱴᱤᱱᱤᱭᱩ ᱯᱮ ᱪᱟᱞᱟᱣᱟ, ᱛᱟᱦᱚᱞᱮ ᱠᱷᱟᱱ ᱮᱜᱽᱨᱤᱢᱮᱱᱴ ᱯᱮ᱾ ᱟᱪᱪᱷᱟ, ᱟᱪᱪᱷᱟ᱾ ᱛᱚ ᱩᱱ ᱨᱮᱫᱚ ᱠᱚ ᱵᱟᱹᱜᱤᱭᱟᱫᱟ᱾ ᱛᱚ ᱢᱟᱡᱷᱠᱷᱟᱱ ᱨᱮ ᱩᱱᱟᱹᱜ ᱫᱤᱱ ᱛᱚ ᱩᱱᱠᱩ ᱫᱚ ᱵᱟᱝ ᱠᱚ ᱛᱟᱦᱮᱸ ᱠᱟᱱᱟ, ᱳᱭ 8 ᱢᱟᱥ ᱞᱮᱠᱟ ᱠᱚ ᱛᱟᱦᱮᱸ ᱠᱟᱱᱟ᱾ ᱛᱚ ᱢᱟᱱᱮ ᱡᱚᱠᱷᱚᱱ ᱩᱱᱠᱩ ᱯᱩᱭᱥᱟᱹ ᱠᱚ ᱮᱢᱚᱜ ᱠᱟᱱ ᱛᱟᱦᱮᱸᱫ ᱟᱨ ᱡᱚᱠᱷᱚᱱ ᱠᱚ ᱥᱳᱭ ᱤᱫᱤᱭᱮᱫ ᱛᱟᱦᱮᱸᱫᱼᱟ ᱡᱮ ᱱᱚᱰᱮ ᱢᱟ ᱥᱳᱭ ᱵᱤᱱ, ᱡᱚᱠᱷᱚᱱ ᱩᱱ ᱥᱚᱢᱚᱭ ᱟᱢ ᱡᱚᱠᱷᱚᱱᱮᱢ ᱞᱟᱹᱭ ᱠᱮᱫᱟ ᱡᱮ ᱱᱚᱝᱠᱟ ᱡᱩᱫᱤ ᱥᱳᱭ ᱦᱩᱭᱩᱜ ᱠᱷᱟᱱ ᱮᱜᱽᱨᱤᱢᱮᱱᱴ ᱦᱩᱭᱩᱜ ᱢᱟ ᱡᱮ ᱟᱯᱮ ᱜᱮ ᱱᱚᱣᱟ ᱯᱮ ᱪᱟᱞᱟᱣ ᱮᱫᱟ, ᱛᱟᱭ ᱛᱚ? ᱦᱮᱸ᱾ ᱟᱫᱚ ᱩᱱ ᱥᱚᱢᱚᱭ ᱟᱠᱚ ᱪᱮᱫ ᱠᱚ ᱞᱟᱹᱭ ᱠᱮᱫᱟ? ᱮᱜᱽᱨᱤᱢᱮᱱᱴ ᱡᱚᱠᱷᱚᱱ ᱠᱟᱛᱷᱟᱢ ᱞᱟᱹᱭ ᱠᱮᱫᱟ, ᱩᱱ ᱥᱚᱢᱚᱭ ᱪᱮᱫ ᱠᱚ ᱞᱟᱹᱭ ᱠᱮᱫᱟ ᱠᱚ? ᱩᱱ ᱨᱮᱫᱚ ᱠᱳᱱᱳ ᱡᱳᱜᱟᱡᱳᱜᱽ ᱜᱮ ᱵᱟᱝ ᱠᱚ ᱤᱭᱟᱹ ᱠᱮᱫᱟ, ᱡᱳᱜᱟᱡᱳᱜᱽ ᱵᱤᱪᱪᱷᱤᱱᱱᱚ ᱩᱛᱟᱹᱨ ᱠᱟᱫᱟ ᱠᱚ᱾ ᱟᱨ ᱩᱱ ᱯᱚᱭᱥᱟ ᱠᱚ ᱮᱢ ᱞᱮᱫᱟ? ᱚᱱᱟ ᱯᱚᱨᱮ ᱠᱤ ᱯᱩᱭᱥᱟᱹ ᱠᱚ ᱮᱢ ᱞᱮᱫᱟ? ᱦᱟᱛ ᱠᱷᱚᱨᱪᱟ ᱠᱚᱠᱚ ᱮᱢ ᱞᱮᱫᱟ ᱯᱩᱭᱥᱟᱹ? ᱵᱟᱝ, ᱚᱱᱟ ᱯᱚᱨᱮ ᱫᱚ ᱵᱟᱝ ᱠᱚ ᱮᱢ ᱟᱠᱟᱫᱟ᱾ ᱟᱪᱪᱷᱟ, ᱚᱱᱟ 3 ᱫᱤᱱ, ᱚᱱᱟ ᱯᱚᱨᱮ 3 ᱫᱤᱱ ᱟᱨᱚ ᱥᱠᱩᱞ ᱯᱮ ᱪᱟᱞᱟᱣ ᱠᱟᱫᱟ, ᱜᱤᱫᱽᱨᱟᱹ ᱯᱮ ᱯᱟᱲᱦᱟᱣ ᱟᱠᱟᱫ ᱠᱚᱣᱟ ᱚᱸᱰᱮ? ᱚᱱᱟ ᱯᱚᱨᱮ ᱟᱨᱚ 6 ᱢᱟᱥ ᱜᱟᱱ ᱞᱮ ᱪᱟᱞᱟᱣ ᱟᱠᱟᱫ ᱜᱮᱭᱟ᱾ ᱴᱷᱤᱠ᱾ ᱟᱪᱪᱷᱟ, ᱟᱪᱪᱷᱟ, ᱟᱪᱪᱷᱟ᱾ ᱦᱮᱸ, ᱟᱨ ᱮᱦᱚᱵ ᱠᱷᱚᱱ ᱟᱞᱮ ᱛᱚ ᱚᱱᱮ ᱛᱚ ᱮᱦᱚᱵ ᱥᱮᱫ ᱠᱤᱪᱷᱩ ᱞᱮ ᱧᱟᱢ ᱞᱮᱫᱟ ᱟᱨ ᱞᱟᱥᱴ ᱥᱮᱫ ᱠᱤᱪᱷᱩ ᱞᱮ ᱧᱟᱢ ᱞᱮᱫᱟ, ᱦᱮᱸ ᱥᱮ? ᱟᱪᱪᱷᱟ᱾ ᱟᱨ ᱚᱱᱟ ᱢᱟᱡᱷᱟ ᱢᱟᱹᱡᱷᱤ ᱠᱚᱨᱮ ᱦᱚᱸ ᱟᱞᱮ ᱛᱚ ᱱᱚᱝᱠᱟ ᱛᱮᱜᱮ ᱞᱮ ᱯᱟᱲᱦᱟᱣ ᱟᱠᱟᱫ ᱠᱚᱣᱟ᱾ ᱩᱱ ᱨᱮᱫᱚ ᱵᱷᱚᱨᱚᱛ ᱵᱟᱹᱵᱩ ᱫᱚ ᱟᱨ ᱢᱤᱫᱴᱤᱡ ᱮᱰᱩᱠᱮᱥᱚᱱ ᱥᱮᱱᱴᱟᱨ ᱮ ᱧᱟᱢ ᱠᱮᱫ ᱡᱟᱞᱟᱛᱮ ᱩᱱᱤ ᱥᱟᱭᱤᱰ ᱮᱱᱟᱭ᱾ ᱛᱚ, ᱟᱪᱪᱷᱟ᱾ ᱚᱱᱟ ᱦᱚᱸ ᱵᱷᱟᱹᱞᱤ ᱠᱟᱛᱷᱟ ᱠᱟᱱ ᱜᱮᱭᱟ᱾ ᱧᱮᱞ ᱵᱮᱱ, ᱢᱤᱫᱴᱤᱡ ᱟᱛᱳ ᱨᱮ ᱡᱩᱫᱤ ᱮᱰᱩᱠᱮᱥᱚᱱ ᱥᱮᱱᱴᱟᱨ ᱛᱮᱭᱟᱨ ᱦᱩᱭᱩᱜᱼᱟ, ᱥᱟᱯᱳᱨᱴᱤᱝ ᱮᱰᱩᱠᱮᱥᱚᱱ ᱥᱮᱱᱴᱟᱨ, ᱛᱟᱦᱚᱞᱮ ᱛᱚ ᱚᱱᱟ ᱫᱚ ᱟᱛᱳ ᱨᱮᱱᱟᱜ ᱜᱮ ᱵᱷᱟᱹᱞᱤ ᱦᱩᱭᱩᱜᱼᱟ᱾ ᱮᱠᱟᱞ ᱜᱮ, ᱮᱠᱟᱞ ᱜᱮ᱾ ᱟᱪᱪᱷᱟ, ᱟᱪᱪᱷᱟ᱾ ᱛᱟᱦᱚᱞᱮ ᱱᱤᱛᱚᱜ ᱩᱱ ᱮᱛᱚᱦᱚᱵ ᱨᱮ ᱛᱤᱱᱟᱹᱜ ᱜᱤᱫᱽᱨᱟᱹ ᱠᱚ ᱯᱟᱲᱦᱟᱜ ᱠᱟᱱ ᱛᱟᱦᱮᱸᱜᱼᱟ ᱟᱨ ᱱᱤᱛᱚᱜ ᱛᱤᱱᱟᱹᱜ ᱜᱟᱱ ᱜᱤᱫᱽᱨᱟᱹ ᱢᱮᱱᱟᱜ ᱟᱠᱟᱫ ᱠᱚᱣᱟ ᱚᱱᱟ? ᱦᱮᱸ, ᱚᱱᱟ ᱫᱚ 6-7 ᱡᱚᱱ ᱠᱟᱛᱮ ᱜᱟᱱ ᱛᱮ ᱮᱦᱚᱵ ᱞᱮᱱᱟ, 5-6 ᱫᱤᱱ ᱤᱱᱟᱹᱜ ᱜᱟᱱ ᱠᱚ ᱛᱟᱦᱮᱸ ᱠᱟᱱᱟ᱾ ᱦᱮᱸ, ᱛᱟᱨᱯᱚᱨᱮ ᱮᱢᱚᱱ ᱠᱚ ᱵᱟᱲᱦᱟᱣᱮᱱᱟ, ᱢᱟᱱᱮ ᱳᱭ ᱢᱚᱨᱱᱤᱝ ᱨᱮ ᱥᱠᱩᱞ ᱦᱩᱭᱩᱜ ᱠᱟᱱ ᱛᱟᱦᱮᱱᱟ ᱥᱮ᱾ ᱟᱪᱪᱷᱟ᱾ ᱥᱮᱛᱟᱜ ᱥᱮᱫ, ᱢᱟᱱᱮ ᱡᱟᱛᱮ ᱫᱚ ᱯᱨᱟᱭᱢᱟᱨᱤ ᱞᱟᱦᱟ᱾ ᱛᱚ ᱩᱱ ᱨᱮᱫᱚ ᱟᱥᱛᱮ ᱟᱥᱛᱮ ᱜᱚᱴᱟ ᱟᱹᱛᱩ ᱨᱮᱱ ᱠᱚ ᱦᱮᱡ ᱮᱱᱟ, ᱢᱚᱴᱟᱢᱩᱴᱤ 145, 160 ᱫᱷᱟᱹᱨᱤᱡ ᱠᱚ ᱥᱮᱴᱮᱨ ᱞᱮᱱᱟ᱾ ᱟᱫᱚ ᱟᱥᱛᱮ ᱟᱥᱛᱮ ᱩᱱᱠᱩᱣᱟᱜ ᱩᱢᱮᱨ ᱠᱚ ᱢᱟᱨᱟᱝ ᱮᱱᱟ, ᱩᱱᱫᱚ ᱮᱴᱟᱜ ᱥᱠᱩᱞ ᱠᱚᱨᱮ ᱠᱚ ᱵᱷᱩᱨᱛᱤᱭᱮᱱᱟ ᱯᱨᱟᱭᱢᱟᱨᱤ ᱨᱮᱱᱟᱜ ᱴᱤᱥᱤ ᱛᱮ᱾ ᱦᱮᱸ, ᱟᱫᱚ ᱩᱱ ᱨᱮᱫᱚ ᱟᱥᱛᱮ ᱟᱥᱛᱮ ᱠᱚ ᱠᱚᱢ ᱮᱱᱟ, ᱠᱤᱱᱛᱩ ᱱᱤᱛᱚᱜ ᱫᱚ ᱛᱤᱸᱜᱩ ᱟᱠᱟᱱᱟ, ᱢᱟᱱᱮ 2024-25 ᱨᱮᱫᱚ ᱳᱭ 45 ᱜᱟᱱ᱾ ᱟᱪᱪᱷᱟ, ᱱᱩᱠᱩ ᱜᱤᱫᱽᱨᱟᱹ ᱱᱚᱰᱮᱢ ᱞᱟᱹᱭᱫᱟ ᱡᱮ ᱥᱮᱛᱟᱜ, ᱢᱟᱱᱮ, ᱠᱷᱚᱱ ᱛᱤᱱᱟᱹᱜ ᱦᱟᱹᱵᱤᱡ ᱮᱢ ᱯᱟᱲᱦᱟᱣ ᱠᱚᱣᱟ? ᱥᱮᱛᱟᱜ ᱠᱷᱚᱱ? ᱦᱮᱸ, ᱟᱫᱚ ᱦᱟᱸᱜ ᱟᱹᱞᱤᱧ ᱫᱚ ᱦᱟᱸᱜ ᱥᱚᱵ ᱥᱚᱢᱚᱭ ᱫᱚ ᱦᱟᱸᱜ ᱵᱟᱹᱞᱤᱧ ᱯᱟᱲᱦᱟᱣ ᱠᱚᱣᱟ, ᱢᱟᱱᱮ ᱚᱱᱟ ᱪᱟᱥᱵᱟᱥ ᱠᱟᱹᱢᱤ ᱡᱟᱞᱟ, ᱛᱚ ᱚᱲᱟᱜ ᱦᱚᱲ ᱜᱮ ᱠᱚᱱᱴᱤᱱᱤᱭᱩ ᱫᱚᱭ ᱯᱟᱲᱦᱟᱣ ᱠᱚ ᱛᱟᱹᱞᱤᱧᱟ᱾ ᱟᱪᱪᱷᱟ, ᱡᱟᱦᱟᱸᱭ ᱢᱟᱞᱚᱛᱤ ᱢᱟᱹᱭ᱾ ᱛᱚ, ᱦᱮᱸ, ᱟᱫᱚ ᱩᱱᱤᱜᱮ ᱮᱦᱚᱵ ᱠᱷᱚᱱ ᱠᱚᱱᱴᱤᱱᱤᱭᱩ ᱯᱟᱲᱦᱟᱣ ᱟᱠᱟᱫ ᱠᱚᱣᱟ ᱟᱨ ᱩᱱᱤᱜᱮ ᱮᱦᱚᱵ ᱠᱷᱚᱱ ᱢᱮᱱᱟᱭᱟ᱾ ᱟᱪᱪᱷᱟ᱾ ᱟᱫᱚ 6ᱴᱟ ᱠᱷᱚᱱ 9ᱴᱟ ᱫᱷᱟᱹᱨᱤᱡ ᱯᱟᱲᱦᱟᱣ ᱠᱚᱣᱟ, ᱠᱟᱨᱚᱱ ᱥᱚᱨᱠᱟᱨᱤ ᱥᱠᱩᱞ ᱨᱮᱱᱟᱜ ᱦᱚᱸᱛᱚ ᱟᱹᱞᱤᱧ ᱫᱚ ᱵᱤᱫᱷᱤ ᱱᱤᱭᱚᱢ ᱠᱚᱫᱚ ᱵᱟᱹᱞᱤᱧ ᱢᱟᱞᱚᱴ ᱫᱟᱲᱮᱭᱟᱜᱼᱟ᱾ ᱟᱪᱪᱷᱟ, ᱢᱟᱱᱮ ᱱᱩᱠᱩ ᱜᱤᱫᱽᱨᱟᱹ ᱜᱮ ᱱᱚᱰᱮ ᱯᱟᱲᱦᱟᱣ ᱠᱟᱛᱮ ᱟᱨᱚ ᱥᱚᱨᱠᱟᱨᱤ ᱥᱠᱩᱞ ᱠᱚ ᱪᱟᱞᱟᱜ ᱛᱟᱦᱮᱸᱜᱼᱟ? ᱦᱮᱸ, ᱡᱟᱛᱮ ᱥᱤᱠᱷᱱᱟᱹᱛ ᱵᱷᱟᱹᱞᱤ ᱠᱚ ᱧᱟᱢ ᱢᱟ᱾ ᱴᱷᱤᱠ᱾ ᱟᱪᱪᱷᱟ, ᱟᱪᱪᱷᱟ᱾ ᱢᱟᱱᱮ ᱱᱚᱜᱼᱚ ᱱᱚᱝᱠᱟ ᱚᱸᱰᱮᱱᱟᱜ ᱯᱟᱲᱦᱟᱣ ᱨᱮᱱᱟᱜ ᱡᱟᱦᱟᱸ ᱟᱯᱮ ᱮᱛᱚᱦᱚᱵ ᱠᱷᱚᱱ ᱛᱮᱦᱮᱧ ᱱᱤᱛᱚᱜ ᱦᱟᱹᱵᱤᱡ ᱛᱮᱫᱚ ᱢᱚᱴᱟᱢᱩᱴᱤ 45 ᱡᱚᱱ ᱜᱟᱱ ᱜᱤᱫᱽᱨᱟᱹ ᱱᱤᱛᱚᱜ ᱦᱚᱸᱠᱚ ᱪᱟᱞᱟᱜ ᱠᱟᱱ ᱜᱮᱭᱟ ᱟᱨ ᱯᱟᱲᱦᱟᱣ ᱤᱫᱤᱭᱮᱫ ᱠᱚᱣᱟ, ᱱᱚᱝᱠᱟ ᱜᱮᱛᱚ? ᱦᱮᱸ, ᱱᱚᱝᱠᱟ ᱜᱮ᱾ ᱟᱪᱪᱷᱟ, ᱟᱪᱪᱷᱟ᱾ ᱟᱫᱚ ᱱᱤᱛᱚᱜ ᱛᱟᱦᱚᱞᱮ ᱡᱟᱦᱟᱸ ᱱᱚᱜᱼᱚᱭ ᱡᱟᱦᱟᱸ ᱥᱳᱥᱟᱞ ᱢᱤᱰᱤᱭᱟ ᱠᱷᱚᱱ ᱵᱟᱰᱟᱭᱚᱜ ᱠᱟᱱᱟ ᱥᱮ ᱛᱮᱦᱮᱧ ᱡᱟᱦᱟᱸᱭ ᱠᱚᱠᱚ ᱨᱤᱯᱳᱨᱴ ᱠᱚ ᱪᱟᱞᱟᱜ ᱠᱟᱱ ᱛᱟᱵᱚᱱᱟ, ᱚᱸᱰᱮ ᱠᱷᱚᱱ ᱠᱚ ᱵᱟᱲᱟᱭᱮᱫᱟ ᱡᱮ ᱱᱩᱠᱩ ᱟᱛᱳ ᱦᱚᱲ ᱢᱤᱫ ᱵᱟᱨ ᱦᱚᱲ ᱠᱚ ᱞᱟᱹᱭᱫᱟ, "ᱵᱟᱝ, ᱟᱞᱮ ᱵᱟᱞᱮ ᱵᱩᱡᱽ ᱫᱟᱲᱮᱭᱟᱜ ᱠᱟᱱᱟ, ᱥᱮ ᱱᱚᱰᱮ ᱫᱚ ᱯᱚᱭᱥᱟ ᱫᱤᱭᱮ ᱜᱮ ᱱᱩᱠᱤᱱ ᱠᱤᱱ ᱦᱚᱲ ᱠᱤᱱ ᱱᱚᱰᱮ ᱠᱚ ᱜᱤᱫᱽᱨᱟᱹ ᱠᱤᱱ ᱯᱟᱲᱦᱟᱣᱮᱫ ᱠᱚᱣᱟ, ᱟᱞᱮ ᱵᱟᱞᱮ ᱵᱟᱰᱟᱭ ᱫᱟᱲᱮᱭᱟᱜ ᱠᱟᱱᱟ ᱪᱮᱫ ᱦᱚᱸ, ᱱᱚᱝᱠᱟᱱᱟᱜ ᱢᱤᱫᱴᱟᱝ ᱠᱟᱛᱷᱟ ᱟᱸᱡᱚᱢᱚᱜ ᱠᱟᱱᱟ᱾ ᱱᱚᱣᱟ ᱤᱫᱤ ᱠᱟᱛᱮ ᱪᱮᱫ, ᱢᱟᱱᱮ, ᱚᱸᱰᱮ ᱚᱠᱟ ᱞᱮᱠᱟ, ᱢᱟᱱᱮ, ᱟᱯᱮᱭᱟᱜ ᱱᱤᱛᱚᱜ ᱚᱵᱚᱥᱛᱷᱟ ᱱᱚᱣᱟ ᱟᱹᱛᱩ ᱨᱮᱱᱟᱜ ᱟᱨᱠᱤ? ᱟᱫᱚ ᱚᱱᱟ ᱛᱚ ᱡᱚᱛᱚ ᱠᱚᱵᱚᱱ ᱵᱩᱡᱽ ᱫᱟᱲᱮᱭᱟᱜ ᱠᱟᱱᱟ, ᱚᱱᱟ ᱛᱚ ᱯᱚᱨᱤᱥᱠᱟᱨ ᱵᱮᱯᱟᱨ᱾ ᱱᱤᱛᱚᱜ ᱟᱞᱮ ᱛᱚ ᱢᱤᱫᱴᱤᱡ ᱯᱨᱟᱭᱵᱷᱮᱴ ᱥᱠᱩᱞ ᱨᱮ ᱯᱚᱭᱥᱟ ᱠᱚ ᱦᱟᱛᱟᱣᱟ, ᱟᱞᱮ ᱛᱚ ᱯᱚᱭᱥᱟ ᱵᱟᱞᱮ ᱦᱟᱛᱟᱣ ᱟᱠᱟᱫ ᱠᱚᱣᱟ ᱞᱚᱠᱰᱟᱣᱩᱱ ᱠᱷᱚᱱ ᱜᱮ᱾ ᱱᱚᱣᱟ ᱛᱚ ᱯᱷᱨᱤ ᱜᱮ ᱢᱮᱱ ᱜᱟᱱᱚᱜᱼᱟ᱾ ᱛᱟᱨᱯᱚᱨᱮ ᱩᱱᱠᱩ ᱛᱚ ᱟᱞᱮ ᱫᱚ ᱵᱮᱛᱚᱱ ᱞᱮᱠᱟᱛᱮ ᱯᱚᱭᱥᱟ ᱵᱟᱝ ᱠᱚ ᱮᱢ ᱟᱠᱟᱫ ᱞᱮᱭᱟ, ᱩᱱᱠᱩ ᱫᱚ ᱢᱳᱵᱟᱭᱤᱞ ᱠᱷᱚᱨᱪᱟ ᱠᱚ ᱮᱢ ᱟᱠᱟᱫ ᱞᱮᱭᱟ᱾ ᱟᱪᱪᱷᱟ᱾ ᱦᱮᱸ, ᱱᱚᱣᱟ ᱨᱮᱫᱚ ᱯᱚᱭᱥᱟ ᱨᱮᱱᱟᱜ ᱥᱟᱵᱟᱞ ᱫᱚ ᱪᱮᱫ ᱞᱮᱠᱟ ᱨᱟᱠᱟᱵ ᱠᱟᱱᱟ? ᱟᱨ ᱱᱚᱣᱟ ᱛᱚ ᱯᱚᱭᱥᱟ ᱨᱮᱱᱟᱜ ᱠᱟᱛᱷᱟ ᱫᱚ ᱵᱟᱝ ᱨᱟᱠᱟᱵ ᱨᱮᱱᱟᱜ ᱠᱟᱛᱷᱟ ᱠᱟᱱᱟ, ᱦᱮᱸ ᱥᱮ? ᱟᱨ ᱟᱞᱮ ᱛᱚ ᱵᱟᱝᱞᱮ ᱢᱮᱱ ᱠᱟᱫᱟ ᱡᱮ ᱵᱳᱢᱵᱟᱭ ᱥᱮ ᱢᱚᱦᱟᱨᱟᱥᱴᱨᱚ ᱨᱮᱱ ᱜᱤᱫᱽᱨᱟᱹ ᱞᱮ ᱟᱹᱜᱩ ᱠᱟᱛᱮ ᱞᱮ ᱯᱟᱲᱦᱟᱣ ᱠᱚᱣᱟ, ᱟᱞᱮ ᱛᱚ ᱟᱹᱛᱩ ᱨᱮᱱ ᱜᱤᱫᱽᱨᱟᱹ ᱞᱮ ᱯᱟᱲᱦᱟᱣᱮᱫ ᱠᱚᱣᱟ᱾ ᱟᱪᱪᱷᱟ᱾ ᱟᱪᱪᱷᱟ ᱫᱟᱫᱟ, ᱚᱲᱟᱜ ᱦᱚᱲ ᱢᱟ ᱟᱹᱛᱩ ᱨᱮᱱ ᱜᱮ ᱯᱟᱲᱦᱟᱣᱮᱫ ᱠᱚᱣᱟ᱾ ᱞᱟᱹᱭᱫᱟᱹᱧ ᱱᱚᱣᱟ ᱥᱟᱱᱛᱟᱲ ᱛᱮ ᱯᱟᱲᱦᱟᱣᱮᱫ ᱠᱚᱣᱟᱭ, ᱦᱤᱱᱫᱤ, ᱤᱝᱞᱤᱥ ᱛᱮ ᱯᱟᱲᱦᱟᱣᱮᱫ ᱠᱚᱣᱟᱭ, ᱵᱟᱝᱞᱟ ᱛᱮ ᱯᱟᱲᱦᱟᱣᱮᱫ ᱠᱚᱣᱟᱭ, ᱚᱱᱟ ᱛᱚ ᱪᱮᱫ ᱞᱤᱧ ᱢᱮᱱᱟ, ᱟᱹᱞᱤᱧ ᱫᱚ ᱢᱮᱱᱟᱞᱤᱧ ᱢᱤᱫᱴᱤᱡ ᱵᱷᱟᱞᱤ ᱠᱟᱹᱢᱤ ᱦᱩᱭᱩᱜ ᱠᱟᱱᱟ᱾ ᱯᱮᱭᱟ ᱵᱷᱟᱥᱟ ᱛᱮ ᱤᱧ ᱧᱮᱞ ᱟᱠᱟᱫᱟ ᱵᱷᱤᱰᱤᱭᱳᱴᱟ, ᱯᱮᱭᱟ ᱵᱷᱟᱥᱟ ᱛᱮ ᱚᱸᱰᱮ ᱯᱟᱲᱦᱟᱣ ᱪᱟᱞᱟᱜ ᱠᱟᱱᱟ, ᱥᱟᱱᱛᱟᱞᱤ, ᱤᱝᱞᱤᱥ ᱟᱨ ᱵᱟᱝᱞᱟ᱾ ᱦᱮᱸ, ᱟᱨ ᱚᱱᱟᱛᱮ ᱵᱟᱝᱞᱟ ᱨᱮᱱᱟᱜ ᱥᱟᱯᱳᱨᱴᱤᱝ ᱥᱟᱵᱡᱮᱠᱴ ᱡᱟᱦᱟᱸ ᱠᱚᱜᱮ ᱢᱮᱱᱟᱜᱼᱟ, ᱡᱚᱛᱚ ᱜᱮ ᱦᱩᱭᱩᱜ ᱠᱟᱱᱟ ᱦᱩᱭ ᱫᱚ᱾ ᱟᱨ ᱢᱤᱫᱴᱟᱝ ᱢᱩᱪᱟᱹᱫ ᱨᱮ ᱫᱟᱫᱟ ᱠᱩᱠᱞᱤ, ᱟᱪᱪᱷᱟ, ᱱᱚᱜᱼᱚᱭ ᱡᱮ ᱡᱟᱦᱟᱸ ᱵᱤᱛᱚᱨᱠᱚ, ᱱᱚᱜᱼᱚᱭ ᱥᱟᱵ ᱢᱮ ᱟᱛᱳ ᱨᱮ ᱱᱤᱛᱚᱜ ᱡᱟᱦᱟᱸ ᱨᱚᱲ ᱪᱟᱞᱟᱜ ᱠᱟᱱᱟ, ᱥᱮ ᱱᱤᱛᱚᱜ ᱡᱟᱦᱟᱸ ᱟᱨᱚ ᱢᱤᱫᱴᱟᱝ ᱵᱤᱛᱚᱨᱠᱚ, ᱱᱚᱣᱟ ᱮᱠᱫᱚᱢ ᱡᱮᱞᱮᱧ ᱥᱮᱨᱮᱧ ᱤᱫᱤ ᱠᱟᱛᱮᱫ ᱡᱟᱦᱟᱸ ᱵᱤᱛᱚᱨᱠᱚ ᱦᱮᱡ ᱟᱠᱟᱱᱟ, ᱵᱟᱨᱭᱟ ᱯᱮᱭᱟ ᱵᱷᱤᱰᱤᱭᱳ ᱟᱵᱚ ᱫᱤᱥᱚᱢ ᱛᱟᱞᱟ ᱨᱮᱵᱚᱱ ᱧᱮᱞ ᱟᱠᱟᱫᱟ, ᱯᱟᱥᱱᱟᱣ ᱟᱠᱟᱱᱟ᱾ ᱟᱪᱪᱷᱟ, ᱱᱚᱣᱟ ᱫᱚ ᱱᱩᱠᱩ ᱨᱤᱯᱳᱨᱴᱟᱨ ᱡᱟᱦᱟᱸᱭ ᱪᱟᱞᱟᱣ ᱠᱟᱛᱮ ᱚᱸᱰᱮ ᱠᱷᱚᱱ ᱜᱮ ᱵᱮᱥᱤ ᱵᱤᱛᱚᱨᱠᱚ ᱦᱮᱡ ᱠᱟᱱᱟ, ᱥᱮ ᱞᱟᱦᱟ ᱠᱷᱚᱱ ᱜᱮ ᱟᱯᱮ ᱟᱛᱳ ᱨᱮ ᱢᱤᱫᱴᱟᱝ ᱱᱚᱝᱠᱟ ᱨᱟᱠᱟᱵ ᱞᱮᱱᱟ ᱡᱮ ᱵᱟᱝ ᱱᱩᱠᱤᱱ ᱫᱚ ᱱᱚᱝᱠᱟ ᱠᱤᱱ ᱯᱟᱲᱦᱟᱣᱮᱫ ᱠᱚᱣᱟ, ᱚᱱᱟᱛᱮ ᱢᱤᱫᱴᱟᱝ ᱯᱮ ᱢᱚᱱᱫᱟ ᱢᱚᱱᱫᱤᱜ ᱠᱟᱱ ᱛᱟᱦᱮᱸᱫ? ᱱᱚᱣᱟ ᱫᱚ ᱛᱤᱥ ᱠᱷᱚᱱ ᱮᱛᱚᱦᱚᱵ ᱮᱱᱟ? ᱱᱩᱠᱩ ᱨᱤᱯᱳᱨᱴᱟᱨ ᱠᱚ ᱪᱟᱞᱟᱣ ᱠᱟᱛᱮ ᱠᱚ ᱨᱟᱠᱟᱵ ᱟᱠᱟᱫᱟ ᱠᱟᱛᱷᱟ, ᱥᱮ ᱟᱯᱮ ᱜᱮ ᱞᱟᱦᱟ ᱠᱷᱚᱱ ᱜᱮ ᱱᱚᱝᱠᱟᱱᱟᱜ ᱢᱤᱫᱴᱟᱝ ᱢᱚᱱᱫᱟ ᱢᱚᱱᱫᱤ ᱪᱟᱞᱟᱜ ᱠᱟᱱ ᱛᱟᱯᱮᱭᱟ? ᱵᱟᱝ, ᱟᱹᱞᱤᱧ ᱫᱚ ᱱᱤᱭᱟᱹ ᱞᱤᱧ ᱢᱮᱱᱟ, ᱦᱚᱭᱛᱳ ᱵᱮᱥ ᱵᱟᱹᱲᱤᱡ ᱦᱚᱲ ᱟᱹᱰᱤ ᱜᱟᱱ ᱢᱮᱱᱟᱜ ᱠᱚᱣᱟ, ᱠᱤᱱᱛᱩ ᱡᱚᱛᱚ ᱠᱷᱚᱱ ᱵᱤᱛᱚᱨᱠᱚ ᱫᱚᱠᱚ ᱨᱟᱠᱟᱵ ᱟᱠᱟᱫᱟ ᱨᱤᱯᱳᱨᱴᱟᱨ ᱜᱮ᱾ ᱢᱟᱱᱮ ᱟᱹᱞᱤᱧᱟᱜ ᱵᱷᱤᱰᱤᱭᱳ ᱞᱟᱦᱟ ᱠᱚ ᱟᱲᱟᱜ ᱠᱮᱫᱟ, ᱚᱱᱟ ᱯᱚᱨᱮ ᱟᱹᱛᱩ ᱨᱮᱱᱟᱜ ᱵᱷᱤᱰᱤᱭᱳ ᱠᱚ ᱟᱲᱟᱜ ᱠᱮᱫᱟ᱾ ᱟᱫᱚ ᱩᱱᱠᱩᱣᱟᱜ ᱪᱮᱫ ᱢᱚᱛᱟᱢᱚᱛ ᱠᱟᱛᱮ ᱠᱚ ᱟᱲᱟᱜ ᱠᱟᱫᱟ, ᱚᱱᱟ ᱛᱚ ᱟᱹᱞᱤᱧ ᱦᱟᱸᱜ ᱵᱟᱹᱞᱤᱧ ᱢᱮᱱ ᱫᱟᱲᱮᱭᱟᱜᱼᱟ, ᱠᱤᱱᱛᱩ ᱵᱮᱯᱟᱨ ᱦᱩᱭᱩᱜ ᱠᱟᱱᱟ, ᱟᱹᱞᱤᱧ ᱫᱚ ᱯᱚᱨᱤᱥᱠᱟᱨ ᱞᱤᱧ ᱞᱟᱹᱭ ᱟᱠᱟᱫ ᱠᱚᱣᱟ, ᱟᱹᱛᱩ ᱦᱚᱲᱟᱜ ᱥᱚᱦᱚᱡᱳᱜᱤᱛᱟ ᱛᱮᱜᱮ ᱠᱚᱨᱟᱣ ᱦᱩᱭ ᱠᱟᱱᱟ, ᱱᱤᱛᱚᱜ ᱨᱮᱦᱚᱸ ᱠᱚᱨᱟᱣ ᱦᱩᱭᱩᱜ ᱠᱟᱱᱟ, ᱦᱮᱸ ᱥᱮ? ᱟᱪᱪᱷᱟ᱾ ᱦᱮᱸ, ᱟᱨ ᱚᱱᱟ ᱠᱟᱛᱷᱟ ᱦᱚᱸ ᱵᱟᱝ ᱠᱚ ᱨᱟᱠᱟᱵ ᱟᱠᱟᱫᱟ᱾ ᱛᱟᱨᱯᱚᱨᱮ ᱦᱮᱸ, ᱟᱨᱚ ᱚᱱᱠᱟ ᱜᱮ ᱠᱟᱛᱷᱟ ᱢᱮᱱᱟᱜᱼᱟ, ᱟᱨ ᱟᱹᱛᱩ ᱦᱚᱲ ᱦᱚᱸᱠᱚ ᱢᱮᱱᱫᱟ, ᱛᱚ ᱟᱹᱞᱤᱧ ᱫᱚᱞᱤᱧ ᱢᱮᱱᱟ ᱚᱱᱟ ᱫᱚ ᱢᱤᱫᱴᱤᱡ ᱥᱟᱡᱟᱣ ᱜᱩᱪᱷᱟᱹᱣ ᱠᱟᱛᱮ ᱠᱚ ᱢᱮᱱ ᱠᱟᱫᱟ, ᱦᱚᱭᱛᱳ ᱠᱳᱱᱳ ᱮᱠᱴᱟ ᱞᱟᱹᱭ ᱦᱚᱪᱚ ᱠᱟᱛᱮ ᱠᱚ ᱢᱮᱱ ᱠᱟᱫᱟ, ᱚᱱᱠᱟᱱᱟᱜ ᱢᱤᱫᱴᱤᱡ ᱠᱟᱛᱷᱟ ᱦᱩᱭᱩᱜ ᱠᱟᱱᱟ᱾ ᱟᱨ ᱟᱹᱞᱤᱧ ᱛᱚ ᱟᱹᱛᱩ ᱨᱮᱱᱟᱜ ᱜᱮᱥᱮ ᱞᱤᱧ ᱠᱟᱹᱢᱤᱭᱮᱫᱟ, ᱱᱤᱛᱚᱜ ᱢᱟᱹᱡᱷᱤ ᱫᱟᱭᱤᱛᱛᱚ ᱨᱮᱠᱚ ᱮᱢ ᱟᱠᱟᱫ ᱞᱤᱧᱟ, ᱠᱤᱱᱛᱩ ᱟᱹᱞᱤᱧ ᱛᱚ ᱟᱹᱛᱩ ᱨᱮᱱᱟᱜ ᱵᱩᱜᱤ ᱠᱟᱹᱢᱤ ᱡᱟᱞᱟ ᱜᱮᱠᱚ ᱮᱢ ᱟᱠᱟᱫ ᱞᱤᱧᱟ᱾ ᱟᱨ ᱟᱵᱮᱱ ᱠᱤ ᱥᱮ ᱫᱤᱥᱚᱢ ᱦᱚᱲ ᱠᱚ ᱢᱮᱱ ᱫᱟᱲᱮᱭᱟᱜᱼᱟ ᱠᱤ ᱡᱮ ᱟᱹᱞᱤᱧ ᱢᱤᱫᱴᱤᱡ ᱮᱰᱩᱠᱮᱥᱚᱱ ᱞᱤᱧ ᱵᱷᱟᱜᱽ ᱟᱠᱚ ᱠᱟᱱᱟ ᱥᱟᱯᱳᱨᱴᱤᱝ ᱞᱮᱠᱟᱛᱮ, ᱚᱱᱟ ᱠᱤ ᱵᱟᱹᱲᱤᱡ ᱡᱤᱱᱤᱥ ᱦᱩᱭ ᱫᱟᱲᱮᱭᱟᱜᱼᱟ ᱛᱤᱥ ᱨᱮᱦᱚᱸ? ᱵᱟᱝ, ᱵᱟᱝ, ᱮᱠᱟᱞ ᱜᱮ ᱵᱟᱝ᱾ ᱟᱪᱪᱷᱟ, ᱴᱷᱤᱠ ᱜᱮᱭᱟ, ᱛᱟᱦᱞᱮ ᱱᱚᱣᱟ ᱵᱟᱰᱟᱭᱮᱱᱟ ᱛᱮᱦᱮᱧᱟᱜ ᱡᱟᱦᱟᱸ ᱵᱟᱝᱠᱟ ᱢᱩᱨᱢᱩᱣᱟᱜ ᱢᱚᱪᱟ ᱠᱷᱚᱱ ᱵᱚᱱ ᱟᱸᱡᱚᱢ ᱠᱮᱫᱟ᱾ ᱴᱷᱤᱠ ᱜᱮᱭᱟ, ᱛᱟᱦᱞᱮ ᱫᱟᱫᱟ, ᱱᱚᱣᱟ ᱥᱟᱱᱛᱟᱲ ᱫᱤᱥᱚᱢ ᱴᱤᱵᱷᱤ ᱯᱟᱦᱴᱟ ᱥᱮᱱ ᱠᱷᱚᱱ ᱟᱭᱢᱟ ᱥᱟᱨᱦᱟᱣ᱾ ᱦᱮᱸ, ᱡᱚᱦᱟᱨ ᱜᱮ᱾ ᱦᱮᱸ, ᱡᱚᱦᱟᱨ ᱜᱮ ᱢᱟ᱾